ᱡᱚᱦᱟᱨ ᱜᱮ ᱥᱟᱱᱟᱢ ᱠᱚᱜᱮ, ᱟᱥᱚᱧ ᱡᱚᱛᱚ ᱜᱮᱯᱮ ᱱᱟᱯᱟᱭ ᱜᱮ᱾ ᱪᱮᱱᱮᱞ ᱡᱩᱫᱤ ᱯᱮ ᱥᱮᱴᱮᱨ ᱠᱟᱱᱟ, ᱟᱯᱮ ᱠᱚ ᱟᱹᱰᱤ ᱟᱹᱰᱤ ᱥᱟᱨᱦᱟᱣ᱾ ᱛᱚ ᱛᱮᱦᱮᱧ ᱦᱚᱸ ᱯᱞᱮ ᱥᱴᱳᱨ ᱠᱷᱚᱱ ᱢᱤᱫᱴᱟᱝ ᱮᱯᱞᱤᱠᱮᱥᱚᱱ ᱯᱟᱸᱡᱟ ᱟᱹᱜᱩ ᱠᱟᱫᱟ᱾ ᱚᱱᱟ ᱮᱯᱞᱤᱠᱮᱥᱚᱱ ᱧᱩᱛᱩᱢ ᱦᱩᱭᱩᱜ ᱠᱟᱱᱟ ᱴᱚᱞᱤ᱾ ᱛᱚ ᱱᱚᱣᱟ ᱫᱚ ᱥᱚᱨᱴ ᱵᱷᱤᱰᱤᱭᱳ ᱯᱞᱟᱴᱯᱷᱚᱨᱢᱥ ᱠᱟᱱᱟ, ᱡᱟᱦᱟᱸ ᱛᱤᱱᱟᱹᱜ ᱜᱤᱫᱽᱨᱟᱹ ᱠᱚ ᱥᱚᱨᱴ ᱵᱷᱤᱰᱤᱭᱳ ᱵᱮᱱᱟᱣ ᱠᱟᱛᱮ ᱤᱭᱩᱴᱩᱵᱽ ᱨᱮ, ᱯᱷᱮᱥᱵᱩᱠ ᱨᱮ, ᱥᱟᱶᱛᱮ ᱟᱭᱢᱟ ᱜᱟᱱ ᱥᱳᱥᱟᱞ ᱥᱟᱭᱤᱴ ᱨᱮᱠᱚ ᱟᱯᱞᱳᱰ ᱫᱟ᱾ ᱚᱱᱟᱜᱤᱧ ᱞᱟᱹᱭᱟ, ᱩᱱᱠᱩ ᱱᱚᱣᱟᱴᱟᱜ, ᱢᱟᱱᱮ ᱱᱚᱣᱟᱴᱟᱜ ᱯᱞᱟᱴᱯᱷᱚᱨᱢᱥ ᱨᱮᱠᱚ ᱟᱯᱞᱳᱰ ᱫᱟᱲᱮᱭᱟᱜᱼᱟ᱾ ᱛᱚ ᱱᱚᱣᱟ ᱟᱹᱜᱩ ᱨᱮᱭᱟᱜ ᱵᱤᱥᱮᱥ ᱠᱟᱨᱚᱱ ᱫᱚ ᱦᱩᱭᱩᱜ ᱠᱟᱱᱟ, ᱱᱚᱰᱮ ᱢᱤᱫᱴᱟᱝ ᱪᱮᱞᱮᱧᱡᱽ ᱪᱟᱞᱟᱜ ᱠᱟᱱᱟ᱾ ᱢᱟᱱᱮ ᱟᱵᱚ ᱡᱮᱢᱚᱱ ᱯᱷᱩᱴᱵᱚᱞ ᱠᱷᱮᱞ ᱡᱮᱢᱚᱱ ᱟᱸᱡᱚᱢ ᱠᱮᱫᱟ, ᱮᱱᱴᱨᱤ ᱯᱷᱤ ᱡᱚᱢᱟᱭ ᱢᱮ, ᱛᱟᱨᱯᱚᱨᱮ ᱯᱚᱭᱥᱟᱢ ᱡᱤᱛᱠᱟᱹᱨ ᱞᱮᱠᱷᱟᱱ ᱚᱱᱟ ᱯᱚᱭᱥᱟᱢ ᱤᱫᱤᱭᱟ᱾ ᱴᱷᱤᱠ ᱱᱚᱣᱟ ᱨᱮᱦᱚᱸ ᱱᱚᱝᱠᱟ ᱜᱮ ᱱᱚᱰᱮ ᱪᱮᱞᱮᱧᱡᱽ ᱦᱩᱭᱩᱜ ᱠᱟᱱᱟ, 10,000, 20,000 ᱴᱟᱠᱟ ᱚᱸᱰᱮ ᱪᱮᱞᱮᱧᱡᱽ ᱟᱨᱟᱢᱵᱷᱚᱜ ᱠᱟᱱᱟ᱾ ᱚᱸᱰᱮ ᱯᱚᱭᱥᱟ ᱡᱚᱢᱟᱭ ᱢᱮ, ᱡᱚᱢᱟ ᱠᱟᱛᱮ ᱚᱱᱟ ᱟᱢᱟᱜ ᱡᱩᱫᱤ ᱰᱷᱮᱨ ᱵᱷᱤᱭᱩᱥ ᱧᱟᱢᱚᱜᱼᱟ ᱥᱮ ᱪᱮᱫ ᱪᱮᱞᱮᱧᱡᱽ ᱨᱮᱢ ᱫᱟᱲᱮ ᱞᱮᱱᱠᱷᱟᱱ ᱟᱢ ᱦᱚᱸ ᱠᱤᱱᱛᱩ ᱯᱚᱭᱥᱟᱢ ᱧᱟᱢᱟ᱾ ᱛᱤᱱᱟᱹᱜ ᱜᱟᱱ ᱯᱨᱟᱭᱤᱡᱽ ᱮᱢ ᱧᱟᱢᱟ ᱟᱨ ᱛᱤᱱᱟᱹᱜ ᱱᱟᱢᱵᱟᱨ, ᱢᱟᱱᱮ 1 ᱠᱷᱚᱡ ᱛᱤᱱᱟᱹᱜ ᱫᱷᱟᱹᱵᱤᱡ ᱠᱚ ᱮᱢᱟ ᱠᱚᱣᱟ, ᱱᱚᱣᱟ ᱫᱚ ᱵᱟᱹᱠᱤ ᱵᱷᱤᱰᱤᱭᱳᱥ ᱨᱤᱧ ᱞᱟᱹᱭᱟ᱾ ᱛᱚ ᱢᱟ ᱛᱟᱦᱞᱮ ᱵᱷᱤᱰᱤᱭᱳᱥ ᱨᱮ ᱛᱚᱵᱮ ᱛᱟᱦᱮᱱ ᱛᱟᱵᱚᱱ ᱯᱮ᱾ ᱥᱩᱨᱩ ᱞᱮᱜᱮ ᱦᱟᱱᱟ, ᱢᱟᱱᱮ ᱥᱠᱨᱤᱱ ᱨᱮᱠᱚᱨᱰ, ᱢᱟᱱᱮ ᱴᱚᱞᱤ ᱨᱮᱭᱟᱜ ᱤᱱᱴᱟᱨᱯᱷᱮᱥ ᱜᱮ ᱴᱷᱤᱠ ᱤᱧ ᱩᱫᱩᱜ ᱟᱯᱮ ᱠᱟᱱᱟ, ᱪᱤᱠᱟ ᱧᱮᱞᱚᱜ ᱛᱟᱵᱚᱱᱟ, ᱦᱳᱭ ᱥᱮ᱾ ᱛᱚ ᱜᱟᱛᱮ ᱠᱚ, ᱛᱚ ᱛᱤᱦᱤᱧ ᱱᱤᱛᱚᱜ ᱡᱟᱦᱟᱸ ᱮᱯᱞᱤᱠᱮᱥᱚᱱ ᱤᱧ ᱯᱟᱸᱡᱟ ᱟᱹᱜᱩ ᱠᱟᱫᱟ, ᱱᱤᱭᱟᱹ ᱫᱚ ᱦᱩᱭᱩᱜ ᱠᱟᱱᱟ ᱴᱚᱞᱤ᱾ ᱴᱚᱞᱤ ᱮᱯᱞᱤᱠᱮᱥᱚᱱ, ᱱᱚᱣᱟ ᱦᱚᱸ ᱥᱚᱨᱴ ᱵᱷᱤᱰᱤᱭᱳ ᱠᱚ ᱯᱞᱟᱴᱯᱷᱚᱨᱢᱥ ᱠᱟᱱᱟ, ᱡᱟᱦᱟᱸ ᱛᱤᱱᱟᱹᱜ ᱜᱤᱫᱽᱨᱟᱹ ᱥᱚᱨᱴ ᱯᱷᱤᱞᱴᱟᱨ, ᱢᱟᱱᱮ ᱥᱚᱨᱴ ᱵᱷᱤᱰᱤᱭᱳᱥ ᱨᱮᱯᱮ ᱠᱟᱹᱢᱤᱭᱮᱫᱟ, ᱤᱭᱩᱴᱩᱵᱽ ᱨᱮ, ᱯᱷᱮᱥᱵᱩᱠ ᱨᱮᱯᱮ ᱟᱯᱞᱳᱰ ᱫᱟ ᱵᱷᱤᱰᱤᱭᱳᱥ ᱠᱚ, ᱥᱟᱶᱛᱮ ᱱᱚᱣᱟ ᱨᱮᱦᱚᱸ ᱯᱮ ᱟᱯᱞᱳᱰ ᱫᱟ᱾ ᱱᱚᱣᱟ ᱫᱚ ᱧᱩᱛᱩᱢ ᱦᱩᱭᱩᱜ ᱠᱟᱱᱟ ᱴᱚᱞᱤ᱾ ᱛᱚ ᱴᱚᱞᱤ ᱨᱮᱭᱟᱜ ᱯᱷᱟᱥᱴ ᱞᱩᱠ ᱠᱟᱹᱴᱤᱡ ᱤᱧ ᱩᱫᱩᱜ ᱟᱯᱮ ᱜᱮ, ᱤᱱᱴᱟᱨᱯᱷᱮᱥ ᱪᱤᱠᱟ ᱧᱮᱞᱚᱜᱼᱟ, ᱚᱱᱟ ᱞᱟᱹᱜᱤᱫ ᱛᱮᱧ ᱠᱞᱤᱠ ᱠᱮᱫᱟ᱾ ᱛᱚ ᱚᱱᱟ ᱨᱮ ᱤᱱᱴᱟᱨᱯᱷᱮᱥ ᱴᱷᱤᱠ ᱱᱚᱝᱠᱟ ᱦᱤᱡᱩᱜᱼᱟ᱾ ᱛᱚ ᱤᱧ ᱛᱚᱧ ᱞᱟᱹᱭᱟ ᱡᱮ ᱟᱯᱮ ᱱᱚᱣᱟ ᱨᱮᱦᱚᱸ ᱮᱠᱟᱣᱩᱱᱴ ᱯᱮ ᱠᱨᱤᱭᱮᱴ ᱫᱟᱲᱮᱭᱟᱜᱼᱟ, ᱦᱳᱭ ᱥᱮ᱾ ᱵᱟᱹᱧ ᱞᱟᱹᱭᱟ ᱡᱮ ᱥᱚᱨᱴ ᱵᱷᱤᱰᱤᱭᱳᱥ ᱨᱮ ᱡᱮᱦᱮᱛᱩ ᱯᱮ ᱠᱟᱹᱢᱤ ᱠᱟᱱᱟ, ᱛᱚ ᱱᱚᱣᱟ ᱨᱮᱦᱚᱸ ᱯᱮ ᱴᱨᱟᱭ ᱠᱟᱛᱮ ᱯᱮ ᱧᱮᱞ ᱫᱟᱲᱮᱭᱟᱜᱼᱟ᱾ ᱛᱤᱱᱟᱹᱜ ᱜᱟᱱ ᱯᱚᱭᱥᱟ ᱯᱮ ᱧᱟᱢᱟ ᱵᱟᱯᱮ ᱧᱟᱢᱟ ᱤᱧ ᱫᱚ ᱵᱟᱹᱧ ᱵᱟᱲᱟᱭᱟ᱾ ᱛᱚ ᱱᱚᱰᱮ ᱡᱟᱦᱟᱸ ᱞᱟᱹᱭ ᱦᱚᱪᱚᱭᱮᱫᱟᱭ ᱚᱱᱟ ᱧᱮᱞ ᱯᱮ, ᱚᱱᱟᱧ ᱞᱟᱹᱭᱫᱟ᱾ ᱦᱮᱸ, ᱱᱚᱰᱮ ᱪᱮᱫ ᱠᱟᱱᱟ, ᱚᱱᱟᱧ ᱠᱞᱤᱠ ᱠᱮᱫᱟ, ᱠᱞᱤᱠ ᱠᱟᱛᱮ ᱧᱮᱞ ᱯᱮ ᱠᱟᱱᱟ ᱪᱮᱞᱮᱧᱡᱽ, ᱥᱟᱨᱪ, ᱵᱷᱤᱰᱤᱭᱳᱥ ᱟᱨ ᱣᱟᱞᱮᱴ᱾ ᱛᱚ ᱪᱮᱞᱮᱧᱡᱽ, ᱥᱟᱨᱪ, ᱥᱚᱨᱴ ᱟᱨ ᱵᱷᱤᱰᱤᱭᱳᱥ, ᱚᱱᱟ ᱠᱚ ᱟᱹᱰᱤ ᱠᱤᱪᱷᱩᱭ ᱞᱟᱹᱭᱫᱟᱭ᱾ ᱛᱚ ᱯᱳᱭᱞᱳ ᱨᱮᱜᱮ ᱞᱟᱹᱭᱟ, ᱡᱟᱦᱟᱸᱭ ᱪᱮᱱᱮᱞᱥ, ᱱᱚᱰᱮ ᱪᱮᱱᱮᱞ ᱮᱠᱟᱣᱩᱱᱴ ᱵᱮᱱᱟᱣ ᱦᱩᱭᱩᱜᱼᱟ᱾ ᱛᱚ ᱮᱠᱟᱣᱩᱱᱴ ᱵᱮᱱᱟᱣ ᱵᱤᱥᱟᱞ ᱥᱚᱦᱚᱡᱽ ᱜᱮᱭᱟ, ᱥᱤᱨᱯ ᱯᱷᱳᱱ ᱱᱟᱢᱵᱟᱨ ᱮᱢ ᱦᱩᱭᱩᱜᱼᱟ ᱟᱨ ᱟᱢᱟᱜ ᱞᱳᱠᱮᱥᱚᱱ ᱮᱢ, ᱵᱟᱨᱭᱟ ᱡᱤᱱᱤᱥ, ᱟᱢᱟᱜ ᱯᱷᱳᱱ ᱱᱟᱢᱵᱟᱨ ᱟᱨ ᱞᱳᱠᱮᱥᱚᱱ᱾ ᱱᱚᱣᱟ ᱫᱚ ᱧᱩᱛᱩᱢ ᱠᱟᱱᱟ ᱟᱨ ᱤᱧᱟᱹᱜ ᱯᱷᱳᱱ ᱱᱟᱢᱵᱟᱨ᱾ ᱛᱚ ᱯᱮᱢᱮᱱᱴ ᱚᱯᱥᱮᱱ ᱨᱮ ᱠᱞᱤᱠ ᱠᱟᱛᱮ ᱠᱳᱱᱳ ᱯᱮᱢᱮᱱᱴ ᱦᱟᱹᱵᱤᱡ ᱛᱮ ᱵᱟᱹᱱᱩᱜᱼᱟ, ᱠᱟᱨᱚᱱ ᱱᱟᱣᱟ ᱦᱮᱡ ᱠᱟᱱᱟ᱾ ᱛᱚ ᱱᱚᱣᱟ ᱫᱚ ᱥᱮ ᱡᱟᱥᱴ ᱟᱯᱮ ᱠᱚ ᱞᱟᱹᱜᱤᱫ ᱤᱧ ᱟᱹᱜᱩ ᱠᱟᱫᱟ᱾ ᱛᱚ ᱱᱚᱰᱮ ᱪᱮᱫ ᱞᱟᱹᱭᱫᱟᱭ, ᱱᱚᱣᱟ ᱪᱮᱞᱮᱧᱡᱽ ᱨᱮ ᱡᱚᱠᱷᱚᱱ ᱤᱧ ᱠᱞᱤᱠ ᱠᱮᱫᱟ, ᱪᱮᱞᱮᱧᱡᱽ, ᱛᱚ ᱱᱚᱰᱮ ᱫᱚ ᱞᱟᱭᱤᱵᱷ ᱪᱮᱞᱮᱧᱡᱽ ᱪᱟᱞᱟᱜ ᱠᱟᱱᱟ᱾ ᱦᱳᱭ, ᱚᱸᱰᱮ ᱞᱟᱭᱤᱵᱷ ᱪᱮᱞᱮᱧᱡᱽ ᱪᱟᱞᱟᱜ ᱠᱟᱱᱟ, ᱟᱯᱠᱟᱢᱤᱝ, ᱯᱮᱱᱰᱤᱝ ᱟᱨ ᱨᱮᱡᱟᱞᱴ᱾ ᱢᱟᱱᱮ ᱱᱚᱣᱟ ᱫᱚ ᱦᱩᱭᱩᱜ ᱠᱟᱱᱟ ᱡᱮ ᱢᱤᱫᱴᱟᱝ ᱴᱩᱨᱱᱟᱢᱮᱱᱴ ᱪᱟᱞᱟᱜ, ᱴᱩᱨᱱᱟᱢᱮᱱᱴ ᱥᱟᱵ ᱠᱟᱜ ᱢᱮ ᱱᱚᱣᱟ ᱴᱩᱨᱱᱟᱢᱮᱱᱴ ᱪᱟᱞᱟᱜ ᱠᱟᱱᱟ, ᱰᱤᱴᱮᱞᱥ ᱵᱷᱤᱰᱤᱭᱳᱥ ᱵᱟᱜᱟᱨᱟ, ᱟᱨ ᱱᱚᱣᱟ ᱛᱤᱱᱟᱹᱜ ᱦᱚᱲ ᱠᱚ ᱯᱟᱨᱴᱤᱥᱤᱯᱮᱴ ᱠᱟᱫᱟ, ᱡᱮ ᱱᱚᱣᱟ ᱴᱩᱨᱱᱟᱢᱮᱱᱴ ᱦᱩᱭᱩᱜ ᱠᱟᱱᱟ 10,440 ᱴᱟᱠᱟ ᱨᱮᱭᱟᱜ ᱴᱩᱨᱱᱟᱢᱮᱱᱴ ᱠᱟᱱᱟ᱾ ᱟᱨ ᱩᱭᱱᱟᱨᱥ ᱠᱚ ᱦᱩᱭᱩᱜᱼᱟ ᱛᱤᱱᱟᱹᱜ, 140 ᱡᱚᱱ᱾ ᱛᱚ ᱚᱠᱚᱭ ᱛᱤᱱᱟᱹᱜ ᱯᱨᱟᱭᱤᱡᱽ ᱠᱚ ᱧᱟᱢᱟ, ᱡᱟᱦᱟᱸᱭ ᱯᱷᱟᱥᱴ ᱮ ᱛᱟᱦᱮᱱᱟᱭ, ᱢᱟᱱᱮ ᱫᱚ ᱞᱟᱦᱟ ᱨᱮᱭᱟᱜ ᱠᱟᱱᱟ ᱡᱟᱹᱱᱤᱡ ᱪᱚᱝ, ᱠᱮᱥ ᱯᱨᱟᱭᱤᱡᱽ ᱛᱤᱱᱟᱹᱜ ᱠᱚ ᱧᱟᱢᱟ ᱚᱱᱟ ᱦᱚᱸᱧ ᱞᱟᱹᱭ ᱠᱟᱱᱟ᱾ ᱠᱮᱥ ᱯᱨᱟᱭᱤᱡᱽ ᱦᱩᱭᱩᱜ ᱠᱟᱱᱟ ᱡᱟᱦᱟᱸᱭ ᱯᱷᱟᱥᱴ, ᱚᱱᱟ ᱦᱩᱭᱩᱜ ᱠᱟᱱᱟ 1000 ᱴᱟᱠᱟ, 2500, ᱥᱮᱠᱮᱱᱰ 1500, ᱛᱷᱟᱨᱰ 700᱾ ᱛᱚ ᱚᱱᱠᱟ ᱠᱟᱛᱮ ᱠᱚ ᱧᱟᱢ ᱤᱫᱤᱭᱟ, ᱦᱳᱭ ᱥᱮ᱾ 50 ᱠᱷᱚᱱ 140 ᱫᱚ ᱡᱟᱦᱟᱸᱭ ᱛᱟᱦᱮᱱᱟᱭ ᱩᱱᱤ ᱧᱟᱢᱟᱭ 40 ᱴᱟᱠᱟ᱾ ᱛᱟᱨ ᱢᱟᱱᱮ ᱱᱚᱣᱟ ᱫᱚ ᱦᱩᱭᱩᱜ ᱠᱟᱱᱟ ᱚᱸᱰᱮ ᱡᱚᱭᱮᱱ ᱵᱟᱴᱚᱱ ᱢᱮᱱᱟᱜᱼᱟ, ᱧᱮᱞ ᱯᱮ, ᱡᱚᱭᱮᱱ ᱵᱟᱴᱚᱱ ᱡᱮ 27 ᱴᱟᱠᱟ ᱮᱢ ᱠᱟᱛᱮ ᱡᱚᱭᱮᱱ ᱦᱩᱭᱩᱜᱼᱟ, ᱟᱨ ᱱᱚᱰᱮ ᱡᱟᱦᱟᱸᱭ ᱰᱷᱮᱨ ᱵᱷᱤᱭᱩᱥ ᱮ ᱧᱟᱢᱟᱭ ᱩᱱᱤ ᱟᱨᱠᱤ ᱱᱚᱣᱟ ᱯᱨᱟᱭᱤᱡᱽ ᱠᱚ ᱧᱟᱢᱟ᱾ ᱛᱟᱦᱚᱞᱮ ᱵᱩᱡᱷᱟᱹᱣ ᱫᱟᱲᱮᱭᱟᱜ ᱠᱟᱱᱟ ᱯᱮ ᱚᱱᱟ ᱠᱩᱭᱤᱠ ᱥᱚᱨᱴ ᱵᱷᱤᱰᱤᱭᱳᱥ ᱪᱮᱞᱮᱧᱡᱽ᱾ ᱛᱚ ᱟᱯᱮ ᱦᱚᱸ ᱱᱚᱣᱟ ᱨᱮ ᱯᱮ ᱴᱨᱟᱭ ᱫᱟᱲᱮᱭᱟᱜᱼᱟ᱾ ᱦᱳᱭ ᱥᱮ, ᱤᱧ ᱞᱟᱹᱭᱟ ᱡᱮ ᱟᱯᱮ ᱡᱩᱫᱤ ᱥᱚᱨᱴ ᱵᱷᱤᱰᱤᱭᱳ ᱥᱮᱨᱚᱠᱚᱢ ᱯᱮ ᱵᱮᱱᱟᱣ ᱫᱟᱲᱮᱭᱟᱜᱼᱟ, ᱟᱯᱮ ᱦᱚᱸ ᱱᱚᱣᱟ ᱯᱷᱤᱞᱰ ᱨᱮᱯᱮ ᱪᱟᱞᱟᱣ ᱫᱟᱲᱮᱭᱟᱜᱼᱟ᱾ ᱚᱱᱟᱜᱤᱧ ᱞᱟᱹᱭᱫᱟ, ᱡᱮᱦᱮᱛᱩ ᱱᱚᱣᱟ ᱫᱚ ᱱᱟᱣᱟ ᱦᱮᱡ ᱠᱟᱱᱟ, ᱱᱟᱣᱟ ᱴᱚᱞᱤ ᱩᱱᱟᱹᱜ ᱯᱷᱮᱢᱟᱥ ᱵᱟᱹᱱᱩᱜᱼᱟ, ᱱᱚᱣᱟ ᱨᱮ ᱟᱯᱮ ᱯᱮ ᱴᱨᱟᱭ ᱫᱟᱲᱮᱭᱟᱜᱼᱟ᱾ ᱡᱟᱦᱟᱸᱭ ᱥᱚᱨᱴ ᱵᱷᱤᱰᱤᱭᱳᱥ ᱞᱟᱵᱷᱟᱨ ᱠᱟᱱᱟ ᱠᱚ, ᱩᱱᱠᱩ ᱞᱟᱹᱜᱤᱫ ᱛᱮ ᱱᱚᱣᱟ ᱵᱷᱤᱰᱤᱭᱳ ᱫᱚ ᱥᱩᱫᱷᱩ᱾ ᱦᱳᱭ ᱥᱮ, ᱢᱟ ᱛᱟᱦᱚᱞᱮ ᱡᱚᱦᱟᱨ ᱜᱮ, ᱟᱨᱦᱚᱸ ᱦᱤᱡᱩᱜᱼᱟ ᱱᱮᱠᱥᱴ ᱵᱷᱤᱰᱤᱭᱳ ᱛᱮ᱾